ᱥᱚᱨᱟᱭᱠᱮᱞᱟ, ᱚᱱᱩᱥᱩᱪᱤᱛ ᱡᱚᱱᱡᱟᱛᱤ, ᱥᱨᱤ ᱪᱟᱢᱯᱟᱭ ᱥᱚᱨᱮᱱ᱾ ᱢᱮ᱾ ᱤᱧ ᱪᱟᱢᱯᱟᱹᱭ ᱥᱚᱨᱮᱱ, ᱚᱠᱚᱭ ᱫᱚ ᱵᱤᱫᱷᱟᱱ ᱥᱚᱵᱷᱟ ᱨᱮᱱ ᱨᱟᱹᱥᱤᱭᱟᱹᱧ ᱵᱟᱪᱷᱟᱣ ᱟᱠᱟᱱ ᱢᱟᱨᱟᱝ ᱵᱩᱨᱩ ᱧᱩᱛᱩᱢ ᱛᱮᱧ ᱫᱮᱵᱚᱜ ᱠᱟᱱᱟ, ᱥᱟᱹᱨᱤ ᱥᱟᱱᱚᱛ ᱛᱮ ᱜᱚᱜ ᱮᱫ ᱠᱟᱱᱟ ᱡᱮ ᱟᱹᱱ ᱞᱮᱠᱟᱛᱮ ᱜᱚᱴᱷᱚᱱ ᱟᱠᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱹᱨᱤ ᱢᱟᱱᱚᱛ ᱟᱨ ᱯᱟᱹᱛᱭᱟᱹᱣ ᱤᱧ ᱫᱚᱦᱚᱭᱟ᱾ ᱤᱧ ᱵᱷᱟᱨᱚᱛ ᱨᱮᱭᱟᱜ ᱯᱨᱚᱵᱷᱩᱛᱛᱟ ᱟᱨ ᱚᱠᱷᱚᱱᱰᱚᱛᱟ ᱥᱟᱶᱟᱭ ᱫᱚᱦᱚᱭᱟ ᱟᱨ ᱚᱠᱟ ᱦᱩᱫᱟᱹ ᱤᱧ ᱟᱛᱟᱝ ᱞᱟᱹᱜᱤᱫᱚᱜ ᱠᱟᱱ, ᱚᱱᱟ ᱨᱮᱭᱟᱜ ᱫᱟᱭᱤᱛ ᱠᱚ ᱢᱟᱱᱚᱛ ᱥᱟᱞᱟᱜ ᱤᱧ ᱯᱩᱨᱟᱹᱣᱟ᱾ विधानसभा निर्वाचन क्षेत्र संख्या 53,